ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱡᱟᱣ ᱞᱮᱠᱟ ᱜᱮ ᱛᱮᱦᱮᱧ ᱦᱚᱸ ᱱᱟᱣᱟ ᱢᱤᱫᱴᱟᱝ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱟᱠᱟᱱᱟ᱾ ᱟᱨ ᱥᱟᱶᱛᱮ ᱢᱮᱱᱟᱭᱟ ᱜᱩᱨᱩ ᱵᱟᱵᱟ᱾ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱪᱪᱷᱟ, ᱛᱮᱦᱮᱧ ᱟᱹᱰᱤ ᱡᱟᱭᱜᱟ ᱜᱮ ᱧᱮᱞᱚᱜ ᱠᱟᱱᱟ ᱟᱨ ᱟᱹᱰᱤ ᱡᱟᱭᱜᱟ ᱜᱮ ᱱᱚᱣᱟ ᱵᱟᱹᱭ ᱵᱟᱹᱭᱛᱮ ᱦᱟᱹᱯᱤᱫ ᱤᱫᱤᱜ ᱠᱟᱱ ᱜᱮᱭᱟ, ᱱᱚᱣᱟ ᱟᱵᱚ ᱞᱟᱜᱽᱬᱮ ᱮᱱᱮᱡ ᱮᱱᱛᱮ᱾ ᱟᱫᱚ ᱞᱟᱜᱽᱬᱮ ᱫᱚ ᱛᱤᱨᱮᱵᱚ ᱮᱱᱮᱡᱼᱟ ᱟᱨ ᱪᱮᱫᱟᱜ ᱵᱟᱵᱚ ᱮᱱᱮᱡᱼᱟ, ᱥᱮ ᱞᱟᱜᱽᱬᱮ ᱮᱱᱮᱡ ᱞᱮᱠᱷᱟᱱ ᱪᱮᱫ ᱪᱮᱫ ᱢᱤᱫᱴᱟᱝ ᱞᱟᱵᱷ ᱦᱩᱭᱩᱜᱼᱟ? ᱞᱟᱵᱷ ᱦᱩᱭᱩᱜᱼᱟ, ᱱᱚᱜᱼᱚ ᱱᱟ ᱵᱟᱠᱷᱨᱟ ᱛᱮ ᱠᱟᱹᱴᱤᱡ ᱛᱮᱦᱮᱧ ᱫᱚ ᱛᱷᱩᱛᱤ ᱛᱟᱵᱚᱱ ᱢᱮ᱾ ᱟᱹᱰᱤ ᱱᱟᱯᱟᱭ, ᱟᱹᱰᱤ ᱱᱟᱯᱟᱭ᱾ ᱦᱮᱸ᱾ ᱟᱫᱚ ᱞᱟᱜᱽᱬᱮ ᱫᱚ ᱢᱤᱫᱴᱟᱝ ᱫᱷᱚᱨᱚᱢ ᱨᱮᱱᱟᱜ ᱮᱱᱮᱡ ᱠᱟᱱᱟ᱾ ᱦᱳᱭ᱾ ᱟᱫᱚ ᱡᱟᱦᱟᱸ ᱡᱟᱹᱛᱟᱜ ᱜᱮ ᱦᱩᱭ ᱦᱚᱪᱚᱱ, ᱮᱱᱮᱡ ᱥᱮᱨᱮᱧ ᱫᱚ ᱟᱹᱰᱤ ᱨᱟᱹᱥᱠᱟᱹ ᱨᱮᱱᱟᱜ ᱨᱟᱹᱥᱠᱟᱹ ᱨᱮᱱᱟᱜ ᱠᱟᱱᱟ᱾ ᱟᱫᱚ ᱟᱵᱚᱣᱟᱜ ᱡᱟᱦᱟᱸ ᱫᱷᱚᱨᱚᱢ ᱠᱚᱨᱮ ᱫᱚ ᱦᱩᱭᱩᱜ ᱠᱟᱱᱟ ᱵᱚᱸᱜᱟ ᱵᱩᱨᱩ ᱟᱨ ᱮᱱᱮᱡ ᱥᱮᱨᱮᱧ᱾ ᱟᱫᱚ ᱟᱵᱚᱣᱟᱜ ᱮᱱᱮᱡ ᱥᱮᱨᱮᱧ ᱦᱚᱸ ᱚᱱᱟ ᱵᱚᱸᱜᱟ ᱵᱩᱨᱩ ᱥᱟᱞᱟᱜ ᱟᱨ ᱥᱟᱞᱮ ᱥᱟᱞᱟᱜ ᱥᱮ ᱥᱚᱢᱚᱭ ᱥᱟᱞᱟᱜ ᱡᱚᱯᱲᱟᱣ ᱢᱮᱱᱟᱜᱼᱟ᱾ ᱟᱪᱪᱷᱟ᱾ ᱡᱮᱞᱮᱠᱟ ᱵᱟᱦᱟ ᱫᱚ ᱵᱟᱦᱟ ᱜᱮᱵᱚᱱ ᱮᱱᱮᱡᱟ᱾ ᱵᱟᱦᱟ ᱜᱮᱵᱚᱱ ᱮᱱᱮᱡᱟ᱾ ᱚᱠᱟᱨᱮ? ᱱᱟᱭᱠᱮ ᱨᱟᱪᱟᱨᱮ, ᱟᱠᱷᱲᱟ ᱨᱮ, ᱟᱨ ᱰᱟᱦᱟᱨ ᱰᱟᱦᱟᱨ ᱛᱮᱵᱚᱱ ᱪᱟᱞᱟᱜᱼᱟ ᱡᱟᱦᱮᱨ ᱫᱷᱟᱹᱨᱤᱡ᱾ ᱡᱟᱦᱮᱨ ᱫᱷᱟᱹᱨᱤᱡ᱾ ᱟᱨ ᱡᱟᱦᱮᱨ ᱨᱮᱵᱚᱱ ᱮᱱᱮᱡᱟ᱾ ᱟᱪᱪᱷᱟ, ᱴᱟᱺᱰᱤ ᱨᱮᱫᱚ ᱵᱟᱵᱚᱱ ᱮᱱᱮᱡᱟ ᱡᱟᱦᱮᱨ ᱫᱚ? ᱵᱟᱝ᱾ ᱞᱟᱜᱽᱬᱮ, ᱵᱟᱦᱟ ᱫᱚ᱾ ᱡᱟᱦᱮᱨ ᱠᱷᱚᱱ ᱴᱟᱺᱰᱤ ᱨᱮᱫᱚ ᱵᱟᱦᱟ ᱫᱚ ᱵᱟᱵᱚᱱ ᱮᱱᱮᱡᱟ᱾ ᱵᱟᱵᱚᱱ ᱮᱱᱮᱡᱟ᱾ ᱚᱱᱠᱟᱜᱮ ᱫᱟᱸᱥᱟᱭ ᱮᱱᱮᱡ ᱵᱚᱱ ᱧᱮᱞ ᱟᱠᱟᱫᱟ ᱡᱮ ᱜᱩᱨᱩ ᱨᱟᱪᱟᱨᱮ ᱮᱦᱚᱵ ᱠᱟᱛᱮ ᱚᱲᱟᱜ ᱚᱲᱟᱜ ᱠᱚ ᱮᱱᱮᱡᱟ᱾ ᱚᱱᱟ ᱡᱟᱦᱟᱸ ᱴᱟᱺᱰᱤ ᱨᱮᱫᱚ ᱵᱟᱝ ᱦᱩᱭᱩᱜᱼᱟ᱾ ᱵᱟᱝᱟ᱾ ᱥᱮ ᱢᱤᱫᱴᱟᱝ ᱡᱟᱭᱜᱟ ᱨᱮ ᱟᱠᱷᱲᱟ ᱨᱮ ᱚᱱᱟ ᱵᱟᱝ ᱦᱩᱭᱩᱜᱼᱟ, ᱥᱮ ᱡᱟᱦᱮᱨ ᱨᱮᱦᱚᱸ ᱵᱟᱝ ᱦᱩᱭᱩᱜᱼᱟ᱾ ᱛᱟᱦᱞᱮ ᱫᱟᱸᱥᱟᱭ ᱮᱱᱮᱡ ᱫᱚ ᱚᱱᱠᱟᱱ ᱜᱮᱭᱟ ᱵᱳᱭᱥᱤᱥᱴᱚ᱾ ᱥᱚᱦᱨᱟᱭ ᱫᱚ ᱦᱩᱭᱩᱜ ᱠᱟᱱᱟ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱹᱜᱩ᱾ ᱟᱪᱪᱷᱟ᱾ ᱥᱚᱦᱨᱟᱭ ᱫᱚ ᱥᱚᱦᱨᱟᱭ ᱠᱚ ᱮᱱᱮᱡᱟ᱾ ᱛᱚ ᱡᱟᱦᱟᱸ ᱞᱟᱜᱽᱬᱮ ᱨᱮᱱᱟᱜ ᱠᱟᱛᱷᱟ ᱞᱟᱝ ᱛᱷᱩᱛᱤ ᱠᱟᱱᱟ, ᱞᱟᱜᱽᱬᱮ ᱫᱚ ᱱᱚᱝᱠᱟᱱᱟᱜ ᱠᱟᱱᱟ ᱡᱟᱦᱟᱸ ᱫᱚ 12 ᱵᱚᱸᱜᱟ ᱜᱮ ᱟᱵᱚ ᱮᱱᱮᱡ ᱜᱟᱱᱚᱜ ᱛᱟᱵᱚᱱᱟ᱾ ᱟᱪᱪᱷᱟ᱾ ᱟᱨ ᱵᱚᱱ ᱮᱱᱮᱡᱟ᱾ ᱮᱱᱮᱡ᱾ ᱟᱨ ᱡᱚᱛᱚ ᱵᱚᱸᱜᱟ ᱵᱩᱨᱩ ᱢᱩᱪᱟᱹᱫ ᱨᱮ ᱞᱟᱜᱽᱬᱮ ᱵᱚᱱ ᱮᱱᱮᱡᱟ᱾ ᱟᱪᱪᱷᱟ᱾ ᱡᱚᱠᱷᱚᱱ ᱵᱚᱱ ᱵᱟᱦᱟᱭᱮᱱᱟ, ᱵᱟᱦᱟ ᱢᱩᱪᱟᱹᱫ ᱨᱮ ᱞᱟᱜᱽᱬᱮ ᱮᱱᱮᱡ᱾ ᱡᱚᱠᱷᱚᱱ ᱵᱚᱱ ᱢᱟᱜ ᱢᱚᱬᱮᱭᱮᱱᱟ, ᱢᱟᱜ ᱢᱚᱬᱮ ᱮᱱᱮᱡ ᱢᱩᱪᱟᱹᱫ ᱨᱮ ᱞᱟᱜᱽᱬᱮ ᱮᱱᱮᱡ᱾ ᱡᱚᱠᱷᱚᱱ ᱵᱚᱱ ᱥᱚᱦᱨᱟᱭᱮᱱᱟ, ᱥᱚᱦᱨᱟᱭ ᱢᱩᱪᱟᱹᱫ ᱨᱮ ᱞᱟᱜᱽᱬᱮ ᱠᱚ ᱮᱱᱮᱡᱟ᱾ ᱛᱟᱦᱞᱮ ᱱᱚᱜᱼᱚ ᱱᱚᱣᱟ ᱞᱟᱜᱽᱬᱮ ᱮᱱᱮᱡ ᱛᱮ ᱟᱵᱚᱣᱟᱜ ᱪᱮᱫ ᱞᱟᱵᱷ ᱦᱩᱭᱩᱜᱼᱟ, ᱪᱮᱫᱟᱜ ᱵᱚᱱ ᱮᱱᱮᱡᱟ? ᱦᱳᱭ᱾ ᱞᱟᱜᱽᱬᱮ ᱫᱚ ᱫᱷᱚᱨᱚᱢ ᱟᱠᱷᱲᱟ ᱨᱮᱱᱟᱜ ᱮᱱᱮᱡ ᱠᱟᱱᱟ᱾ ᱥᱤᱸᱜᱟᱹᱲ ᱵᱮᱲᱟ ᱠᱚ ᱮᱱᱮᱡᱟ, ᱜᱮᱡ ᱜᱩᱨᱤᱡ ᱠᱟᱛᱮ ᱠᱚ ᱮᱱᱮᱡᱟ, ᱟᱠᱷᱲᱟ ᱠᱚ ᱜᱮᱡ ᱜᱩᱨᱤᱡᱟ, ᱛᱚᱵᱮ ᱠᱟᱛᱮ ᱠᱚ ᱮᱱᱮᱡᱟ᱾ ᱞᱟᱜᱽᱬᱮ ᱮᱱᱮᱡ ᱨᱮᱫᱚ ᱨᱚᱝᱜᱤᱱ ᱥᱟᱹᱲᱤ ᱵᱟᱠᱚ ᱵᱮᱵᱚᱦᱟᱨᱟ, ᱯᱩᱸᱰ ᱫᱷᱩᱛᱤ, ᱯᱩᱸᱰ ᱫᱷᱩᱱᱤ ᱠᱚ ᱵᱮᱵᱚᱦᱟᱨᱟ᱾ ᱟᱫᱚ ᱞᱟᱜᱽᱬᱮ ᱥᱮᱱᱟᱜ ᱡᱟᱦᱟᱸ ᱥᱮᱨᱮᱧ ᱠᱚᱨᱮᱱᱟᱜ ᱵᱤᱥᱚᱭ ᱠᱚ ᱠᱟᱱᱟ, ᱚᱱᱟ ᱨᱮᱫᱚ ᱠᱳᱱᱳ ᱟᱵᱩᱲ ᱡᱟᱵᱩᱲ ᱫᱩᱞᱟᱹᱲ ᱫᱩᱯᱩᱞᱟᱹᱲ ᱠᱟᱛᱷᱟ ᱠᱚᱫᱚ ᱵᱟᱹᱱᱩᱜᱼᱟ᱾ ᱵᱟᱹᱱᱩᱜᱼᱟ᱾ ᱮᱠᱫᱚᱢ ᱫᱷᱚᱨᱢᱤᱭᱚ ᱟᱪᱟᱨ ᱟᱪᱚᱨᱚᱱ᱾ ᱟᱨ ᱚᱱᱟ ᱨᱮᱱᱟᱜ ᱡᱟᱦᱟᱸ ᱨᱟᱦᱟ ᱨᱮᱱᱟᱜ, ᱢᱟᱱᱮ ᱦᱤᱞᱟᱹᱣ ᱨᱮᱱᱟᱜ ᱡᱟᱦᱟᱸ, ᱨᱩ ᱨᱮᱱᱟᱜ ᱡᱟᱦᱟᱸ ᱦᱤᱞᱟᱹᱣ ᱨᱮᱱᱟᱜ ᱡᱟᱦᱟᱸ ᱛᱟᱞ, ᱚᱱᱟ ᱫᱚ ᱮᱠᱫᱚᱢ ᱢᱟᱱᱮ ᱟᱹᱣᱲᱟᱹ ᱜᱮ ᱰᱤᱡᱮ ᱪᱷᱟᱯᱚᱞ ᱞᱮᱠᱟ ᱚᱱᱠᱟ ᱫᱚ ᱵᱟᱝ, ᱴᱷᱤᱠ ᱮᱢᱚᱱ ᱪᱮᱦᱨᱟ ᱢᱤᱫᱴᱟᱝ ᱴᱷᱤᱠ ᱫᱷᱚᱨᱢᱤᱭᱚ ᱵᱷᱟᱵᱮ ᱟᱹᱜᱩᱭ ᱞᱮᱠᱟ ᱵᱩᱡᱷᱟᱹᱜᱼᱟ᱾ ᱟᱫᱚ ᱚᱱᱟᱨᱮ ᱞᱟᱹᱭ ᱢᱮᱱᱟᱜᱼᱟ, ᱨᱚᱲ ᱢᱮᱱᱟᱜᱼᱟ, ᱟᱸᱡᱚᱢ ᱟᱠᱟᱫᱟ ᱵᱚᱱ ᱡᱮ ᱥᱮᱫᱟᱭ ᱫᱚ ᱛᱚᱲᱮ ᱥᱩᱛᱟᱹᱢ ᱛᱮ ᱫᱮᱵᱟᱞᱳᱠ ᱠᱚ ᱟᱬᱜᱚᱱ ᱠᱟᱱ ᱛᱟᱦᱮᱸᱫ᱾ ᱟᱬᱜᱚᱱ ᱠᱟᱱ ᱛᱟᱦᱮᱸᱫ᱾ ᱛᱟᱦᱞᱮ ᱚᱱᱟ ᱞᱮᱠᱟ ᱛᱮᱜᱮ ᱵᱟᱲᱟᱭᱚᱜ ᱠᱟᱱᱟ ᱞᱟᱜᱽᱬᱮ ᱫᱚ ᱟᱵᱚᱣᱟᱜ ᱫᱷᱚᱨᱢᱚ ᱟᱪᱚᱨᱚᱱ ᱨᱮᱱᱟᱜ ᱟᱹᱰᱤ ᱢᱟᱨᱟᱝ ᱡᱟᱭᱜᱟ ᱠᱟᱱᱟ ᱞᱟᱜᱽᱬᱮ ᱫᱚ᱾ ᱟᱪᱪᱷᱟ᱾ ᱞᱟᱜᱽᱬᱮ ᱮᱱᱮᱡ ᱛᱟᱞᱟᱛᱮ ᱵᱚᱸᱜᱟ ᱵᱩᱨᱩ ᱥᱟᱞᱟᱜ ᱵᱚᱱ ᱮᱱᱮᱡᱟ᱾ ᱞᱟᱜᱽᱬᱮ ᱮᱱᱮᱡ ᱛᱟᱞᱟᱛᱮ ᱪᱟᱸᱫᱳ ᱰᱩᱢᱵᱩ ᱴᱷᱮᱱ ᱵᱚᱱ ᱱᱮᱦᱚᱨᱚᱜᱼᱟ᱾ ᱞᱟᱜᱽᱬᱮ ᱮᱱᱮᱡ ᱛᱟᱞᱟᱛᱮ ᱟᱛᱳ ᱦᱚᱲᱟᱜ ᱡᱩᱢᱤᱫ ᱦᱩᱭᱩᱜᱼᱟ᱾ ᱟᱪᱪᱷᱟ᱾ ᱪᱮᱫ ᱞᱮᱠᱟᱛᱮ ᱡᱩᱢᱤᱫ ᱦᱩᱭᱩᱜᱼᱟ? ᱱᱚᱜᱼᱚᱭ ᱡᱮ ᱛᱤ ᱛᱤ ᱥᱟᱯᱟᱵ ᱠᱟᱛᱮ ᱟᱭᱳ ᱦᱚᱲ ᱠᱚᱠᱚ ᱮᱱᱮᱡ ᱠᱟᱱᱟ ᱢᱤᱫ ᱴᱷᱮᱱ, ᱚᱠᱚᱭ ᱦᱚᱸ ᱵᱟᱠᱚ ᱵᱟᱫᱚᱜᱼᱟ, ᱟᱛᱳ ᱨᱮ ᱥᱟᱱᱟᱢ ᱦᱚᱲ ᱠᱚ ᱥᱮᱞᱮᱫ ᱫᱟᱲᱮᱭᱟᱜᱼᱟ᱾ ᱛᱟᱦᱞᱮ ᱚᱱᱮ ᱡᱮ ᱢᱤᱫᱴᱟᱝ ᱡᱚᱯᱚᱴᱮᱫ, ᱡᱚᱯᱚᱲᱟᱣ, ᱥᱩᱨᱩᱜ, ᱮᱢᱱᱤ ᱛᱚ ᱚᱠᱚᱭ ᱴᱷᱮᱱ ᱚᱠᱚᱭᱮᱢ ᱥᱩᱨ ᱫᱟᱲᱮᱭᱟᱜ ᱠᱟᱱᱟ? ᱦᱳᱭ᱾ ᱡᱮ ᱡᱟᱨᱟᱜ ᱥᱚᱝᱥᱟᱨ ᱱᱤᱭᱮ ᱪᱤᱱᱛᱟᱹ, ᱦᱟᱹᱱᱤ ᱚᱠᱟ ᱥᱮᱫ ᱮ ᱪᱟᱞᱟᱣᱱᱟ, ᱚᱠᱟ ᱥᱮᱫ ᱮ ᱪᱟᱞᱟᱣᱱᱟ᱾ ᱛᱚ ᱞᱟᱜᱽᱬᱮ ᱮᱱᱮᱡ ᱞᱮᱠᱷᱟᱱ ᱡᱟᱦᱟᱸᱭᱟᱜ ᱜᱮ ᱨᱟᱜᱽ ᱠᱚ, ᱨᱟᱹᱜᱤ ᱠᱚ, ᱨᱚᱥ ᱠᱚ, ᱥᱮ ᱟᱹᱲᱤᱥ ᱠᱚ, ᱵᱮᱡᱟᱨ ᱠᱚ ᱛᱟᱦᱮᱱ ᱠᱷᱟᱱ, ᱚᱱᱟ ᱫᱚ ᱠᱤᱱᱛᱩ ᱡᱷᱚᱛᱚ ᱱᱚᱨᱚᱢᱚᱜᱼᱟ᱾ ᱟᱪᱪᱷᱟ᱾ ᱚᱱᱟᱛᱮ ᱧᱮᱞ ᱟᱠᱟᱱᱟ ᱟᱨ ᱥᱟᱹᱨᱤ ᱠᱟᱱᱟ ᱟᱨ ᱯᱟᱥᱱᱟᱣ ᱦᱩᱭᱩᱜ ᱠᱟᱱᱟ, ᱡᱟᱦᱟᱸ ᱟᱛᱳ ᱨᱮ ᱞᱟᱜᱽᱬᱮ ᱮᱱᱮᱡ ᱢᱮᱱᱟᱜᱼᱟ, ᱥᱟᱶᱛᱮ ᱮᱴᱟᱜ ᱮᱴᱟᱜ ᱮᱱᱮᱡ ᱠᱚᱦᱚᱸ ᱢᱮᱱᱟᱜᱼᱟ, ᱟᱨ ᱡᱟᱦᱟᱸ ᱟᱛᱳ ᱨᱮ ᱮᱱᱮᱡ ᱥᱮᱨᱮᱧ ᱵᱟᱹᱱᱩᱜᱼᱟ, ᱚᱱᱟ ᱨᱮᱱᱟᱜ ᱡᱩᱢᱤᱫ ᱫᱚ ᱵᱷᱮᱜᱟᱨ ᱜᱮᱭᱟ᱾ ᱟᱪᱪᱷᱟ᱾ ᱡᱟᱦᱟᱸ ᱨᱮ ᱮᱱᱮᱡ ᱥᱮᱨᱮᱧ ᱵᱟᱹᱱᱩᱜᱼᱟ, ᱚᱸᱰᱮ ᱵᱟᱹᱲᱛᱤ ᱠᱟᱭᱛᱮ ᱠᱷᱟᱹᱯᱟᱹᱨᱤᱜ ᱟᱠᱚ, ᱵᱤᱪᱟᱹᱨ ᱟᱪᱟᱨ ᱠᱚ ᱵᱟᱝ ᱜᱚᱴᱟᱜ ᱛᱟᱠᱚᱣᱟ, ᱵᱚᱸᱜᱟ ᱵᱩᱨᱩ ᱠᱚ ᱰᱷᱤᱞᱟᱹ ᱰᱷᱤᱞᱤ ᱜᱮᱭᱟ᱾ ᱟᱨ ᱡᱟᱦᱟᱸ ᱨᱮ ᱱᱚᱣᱟ ᱮᱱᱮᱡ ᱥᱮᱨᱮᱧ ᱢᱮᱱᱟᱜᱼᱟ, ᱚᱱᱟ ᱟᱹᱛᱩ ᱨᱮᱱᱟᱜ ᱵᱷᱟᱹᱨᱤ ᱵᱷᱚᱨᱚᱢ, ᱚᱱᱟ ᱟᱹᱛᱩ ᱨᱮᱱᱟᱜ ᱫᱷᱚᱨᱢᱤᱭᱚ ᱵᱷᱟᱵᱽ ᱮᱠᱫᱚᱢ ᱥᱚᱨᱮᱥ ᱜᱮᱭᱟ᱾ ᱟᱪᱪᱷᱟ᱾ ᱚᱱᱟ ᱟᱹᱛᱩ ᱨᱮ ᱠᱟᱹᱭᱡᱟᱹ ᱠᱷᱟᱹᱯᱟᱹᱨᱤ ᱠᱚᱢ ᱦᱩᱭᱩᱜᱼᱟ, ᱵᱤᱪᱟᱹᱨ ᱟᱪᱟᱨ ᱠᱚ ᱱᱟᱯᱟᱭ ᱛᱮ ᱵᱷᱟᱸᱜᱚᱲᱚᱜᱼᱟ, ᱱᱚᱣᱟ ᱢᱩᱪᱟᱹᱫ ᱪᱟᱵᱟ ᱢᱮᱴᱟᱜᱼᱟ᱾ ᱦᱳᱭ᱾ ᱚᱱᱟᱛᱮ ᱥᱮᱫᱟᱭ ᱞᱮᱠᱟ ᱡᱩᱢᱤᱫ ᱟᱹᱜᱩ ᱦᱩᱭᱩᱜ ᱠᱷᱟᱱ, ᱡᱮ ᱥᱟᱱᱛᱟᱲᱟᱜ ᱢᱤᱫᱴᱟᱝ ᱠᱟᱛᱷᱟ ᱢᱮᱱᱟᱜᱼᱟ, ᱥᱟᱵᱮ ᱯᱮᱥᱮᱭᱟ, ᱱᱚᱣᱟ ᱡᱮᱠᱚ ᱞᱟᱹᱭᱟ, ᱥᱟᱵᱮᱭᱟᱠᱚ᱾ ᱦᱳᱭ᱾ ᱡᱮᱠᱚ ᱞᱟᱹᱭ ᱜᱮᱭᱟ ᱥᱟᱵᱮ ᱯᱮᱥᱮᱭᱟ, ᱛᱟᱦᱞᱮ ᱠᱚ ᱥᱟᱵᱮ ᱜᱮᱭᱟ᱾ ᱚᱱᱟ ᱫᱚ ᱥᱟᱱᱛᱟᱲᱟᱜ ᱤᱭᱩᱱᱤᱴᱤ ᱠᱟᱱᱟ, ᱜᱚᱴᱟ ᱫᱷᱟᱹᱨᱛᱤ ᱨᱮ ᱦᱚᱲ ᱠᱚ ᱵᱟᱲᱟᱭᱟ ᱱᱚᱣᱟ ᱨᱮᱱᱟᱜ ᱠᱟᱛᱷᱟ᱾ ᱦᱳᱭ᱾ ᱢᱤᱫ ᱠᱟᱛᱷᱟ ᱛᱮ, ᱥᱟᱵᱮ ᱯᱮᱥᱮᱭᱟ᱾ ᱛᱚ ᱱᱤᱛᱚᱜ ᱡᱩᱫᱤ ᱠᱚ ᱞᱟᱹᱭᱟ ᱥᱟᱵᱮ ᱯᱮᱥᱮᱭᱟ, ᱚᱠᱚᱭ ᱦᱚᱸ ᱵᱟᱠᱚ ᱥᱮᱴᱮᱨᱚᱜᱼᱟ᱾ ᱪᱮᱫᱟᱜ ᱥᱮ ᱚᱱᱟ ᱥᱮᱫᱟᱭ ᱨᱮᱱᱟᱜ ᱤᱭᱩᱱᱤᱴᱤ ᱫᱚ ᱪᱟᱵᱟ ᱟᱠᱟᱱᱟ᱾ ᱮᱠᱫᱚᱢ ᱪᱟᱵᱟ ᱟᱠᱟᱱᱟ᱾ ᱟᱨ ᱚᱱᱟ ᱞᱟᱜᱽᱲᱮ ᱵᱟᱹᱱᱩᱜ ᱛᱮᱜᱮ ᱟᱨᱦᱚᱸ ᱪᱟᱵᱟ ᱟᱠᱟᱱᱟ᱾ ᱦᱮᱸ᱾ ᱛᱟᱦᱞᱮ ᱢᱤᱢᱤᱫᱴᱟᱝ ᱟᱹᱛᱩ ᱨᱮ ᱵᱤᱰᱟᱹᱣ ᱦᱩᱭ ᱟᱠᱟᱱᱟ᱾ ᱢᱤᱫ ᱥᱮᱨᱢᱟ ᱞᱟᱦᱟ ᱡᱟᱦᱟᱸ ᱞᱮᱠᱟ ᱛᱟᱦᱮᱸ ᱠᱟᱱᱟ, ᱞᱟᱜᱽᱲᱮ ᱮᱱᱮᱡ ᱪᱟᱹᱞᱩᱭᱮᱱᱟ, ᱯᱚᱨᱮ ᱚᱱᱟ ᱟᱹᱛᱩ ᱨᱮᱱᱟᱜ ᱡᱩᱢᱤᱫ ᱪᱮᱫ ᱞᱮᱠᱟ ᱦᱩᱭ ᱠᱟᱱᱟ, ᱚᱱᱟ ᱢᱮᱫ ᱛᱮ ᱧᱮᱞ ᱟᱠᱟᱱᱟ᱾ ᱟᱪᱪᱷᱟ᱾ ᱚᱱᱟᱛᱮ ᱱᱚᱣᱟ ᱵᱷᱤᱰᱤᱭᱳ ᱛᱟᱞᱟᱛᱮ ᱫᱟᱭᱤᱛᱛᱚ ᱠᱟᱛᱮ ᱫᱤᱥᱚᱢ ᱦᱚᱲ ᱴᱷᱮᱱ, ᱥᱟᱱᱛᱟᱲ ᱥᱚᱢᱟᱡᱽ ᱨᱮᱱ ᱢᱟᱹᱱᱢᱤ ᱠᱚ ᱞᱟᱹᱭ ᱟᱠᱚ ᱦᱩᱭᱩᱜ ᱠᱟᱱᱟ ᱡᱮ ᱞᱟᱜᱽᱲᱮ ᱮᱱᱮᱡ ᱛᱟᱵᱚᱱ ᱯᱮ ᱥᱤᱸᱜᱟᱹᱲ ᱵᱮᱲᱟ᱾ ᱫᱤᱱᱟᱹᱢ ᱫᱚ ᱵᱟᱵᱚᱱ ᱫᱟᱲᱮᱭᱟᱜᱼᱟ᱾ ᱦᱚᱭᱛᱳ 15 ᱫᱤᱱ ᱨᱮ ᱢᱤᱫ ᱫᱤᱱ, ᱵᱟᱠᱷᱟᱱ ᱢᱤᱫ ᱪᱟᱸᱫᱳ ᱨᱮ ᱢᱤᱫ ᱫᱤᱱ᱾ ᱦᱮᱸ᱾ ᱟᱨ ᱚᱱᱟ ᱵᱚᱸᱜᱟ ᱵᱩᱨᱩᱜ ᱯᱚᱨᱮ ᱱᱤᱭᱟᱹ ᱛᱮᱜᱮ ᱟᱹᱛᱩ ᱨᱮᱱᱟᱜ ᱟᱹᱰᱤ ᱩᱛᱟᱹᱨ ᱥᱩᱞᱩᱠ, ᱱᱤᱨᱟᱹᱭ ᱟᱨ ᱡᱩᱢᱤᱫ ᱦᱤᱡᱩᱜᱼᱟ᱾ ᱟᱪᱪᱷᱟ᱾ ᱚᱱᱟᱛᱮ ᱞᱟᱜᱽᱲᱮ ᱫᱚ ᱦᱩᱭᱩᱜ ᱠᱟᱱᱟ ᱥᱩᱞᱩᱠ, ᱱᱤᱨᱟᱹᱭ ᱟᱨ ᱡᱩᱢᱤᱫ ᱞᱟᱹᱜᱤᱫ ᱜᱮ᱾ ᱴᱷᱤᱠ ᱜᱮᱭᱟ, ᱛᱮᱦᱮᱧ ᱱᱚᱣᱟ ᱞᱟᱜᱽᱲᱮ ᱮᱱᱮᱡ ᱵᱟᱠᱷᱨᱟ ᱟᱹᱰᱤ ᱪᱮᱦᱨᱟ ᱠᱟᱛᱷᱟᱭ ᱞᱟᱹᱭ ᱟᱸᱡᱚᱢᱟᱫ ᱵᱚᱱᱟ ᱜᱩᱨᱩ ᱵᱟᱵᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱞᱟᱭᱤᱠ ᱠᱚᱢᱮᱱᱴ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱥᱟᱶᱛᱮ ᱜᱩᱨᱩ ᱵᱟᱵᱟ, ᱢᱟ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱦᱮᱸ, ᱢᱟ ᱡᱚᱦᱟᱨ᱾ ᱟᱨᱦᱚᱸ ᱛᱟᱭᱚᱢ ᱫᱟᱨᱟᱢ ᱱᱟᱣᱟ ᱢᱤᱫᱴᱟᱝ ᱵᱷᱤᱰᱤᱭᱳ ᱛᱮᱞᱟᱝ ᱦᱤᱡᱩᱜᱼᱟ᱾ ᱥᱟᱱᱟᱢ ᱠᱚᱜᱮ ᱢᱟ ᱡᱚᱦᱟᱨ᱾